ᱢᱳᱦᱚᱱ ᱦᱟᱸᱥᱫᱟ ᱵᱷᱤᱰᱤᱭᱳ ᱠᱚᱞ ᱠᱟᱛᱮ ᱟᱯᱮ ᱠᱚ ᱩᱫᱩᱜ ᱮᱫ ᱯᱮᱭᱟᱭ᱾ ᱧᱮᱞᱮᱫ ᱞᱮᱭᱟ ᱦᱚᱸ ᱱᱮᱣᱛᱟ ᱯᱮᱲᱟ ᱠᱟᱱᱟ᱾ ᱢᱳᱦᱚᱱ ᱦᱟᱸᱥᱫᱟ ᱫᱚ ᱴᱟᱠᱟᱭ ᱡᱚᱢ ᱠᱟᱛᱮ ᱦᱚᱭ ᱢᱩᱥᱞᱟᱹ ᱴᱷᱮᱡ ᱠᱷᱚᱡ ᱴᱟᱠᱟ ᱦᱟᱛᱟᱣ ᱠᱟᱛᱮ ᱮ ᱪᱟᱞᱟᱣᱱᱟ᱾ ᱟᱨ ᱟᱞᱮ ᱢᱩᱥᱞᱟᱹ ᱴᱷᱮᱡ ᱠᱷᱚᱡ ᱦᱚᱸᱜᱼᱚᱭ ᱛᱟᱞ ᱛᱚᱞ ᱦᱚᱪᱚᱭᱮᱫ ᱞᱮᱭᱟ ᱡᱮ ᱢᱮᱱᱫᱟᱭ ᱱᱚᱰᱮ ᱠᱷᱚᱡ᱾ ᱥᱮᱸᱜᱮᱞ ᱟᱵᱷᱤᱭᱟᱱ ᱨᱮᱱ ᱱᱮᱛᱟ ᱢᱳᱦᱚᱱ ᱦᱟᱸᱥᱫᱟ ᱫᱚ ᱴᱟᱠᱟ ᱦᱟᱛᱟᱣ ᱠᱟᱛᱮ ᱪᱮᱫ ᱞᱮᱠᱟ ᱟᱹᱫᱤᱵᱟᱹᱥᱤ ᱠᱚ ᱢᱩᱥᱞᱟ ᱴᱷᱮᱱᱮ ᱫᱟᱞ ᱩᱪᱩᱭᱮᱫ ᱠᱚᱣᱟ᱾ ᱫᱮᱞᱟ ᱛᱚᱵᱮ ᱞᱟᱦᱟ ᱥᱮᱱ ᱵᱚᱱ ᱧᱮᱞ ᱞᱮᱜᱮ᱾ ᱢᱳᱦᱚᱱ ᱦᱟᱸᱥᱫᱟ ᱞᱮᱠᱟᱱ ᱯᱟᱯᱤ ᱡᱟᱹᱛᱤᱭᱟᱹ ᱫᱚ ᱵᱟᱹᱱᱩᱜ ᱠᱚᱣᱟ ᱱᱚᱣᱟ᱾ ᱩᱱᱤ ᱢᱳᱦᱚᱱ ᱦᱟᱸᱥᱫᱟ ᱱᱚᱣᱟ ᱡᱮᱢᱚᱱ ᱩᱱᱤ ᱟᱯᱞᱳᱰ ᱠᱟᱛᱮ ᱮᱢᱟ ᱯᱮ᱾ ᱤᱧᱟᱹᱜ ᱧᱩᱛᱩᱢ ᱨᱚᱢᱮᱥ ᱦᱟᱸᱥᱫᱟ, ᱩᱱᱤ ᱦᱚᱸ ᱯᱮ ᱢᱮᱛᱟᱭᱟ ᱱᱚᱣᱟ ᱜᱟᱫᱫᱟᱨ ᱡᱮᱢᱚᱱ ᱦᱚᱲ ᱠᱷᱚᱱ ᱵᱟᱭ ᱠᱟᱹᱢᱤ᱾ ᱟᱪᱪᱷᱟ, ᱟᱪᱪᱷᱟ᱾ ᱢᱟᱞᱫᱟ ᱡᱮᱞᱟ ᱠᱷᱚᱱ ᱩᱛᱛᱚᱨ ᱫᱤᱱᱟᱡᱽᱯᱩᱨ ᱦᱤᱡᱩᱜᱼᱟ, ᱵᱟᱝ ᱠᱩᱴᱟᱹᱢ ᱛᱮᱞᱮ ᱜᱚᱡᱮᱭᱟ ᱩᱱᱤ ᱫᱚ᱾ ᱠᱚ ᱜᱚᱲᱚ ᱟᱞᱮᱭᱟ, ᱚᱲᱟᱜ ᱠᱚ ᱨᱟᱯᱟᱜ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱟᱞᱮ ᱞᱮ ᱦᱮᱡ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱫᱟᱫᱟ ᱠᱚ ᱞᱟᱦᱟ ᱠᱮᱫᱮᱭᱟ, ᱯᱷᱤᱨ ᱵᱷᱤ ᱱᱚᱜᱼᱚᱭ ᱵᱟᱨᱭᱟ ᱫᱟᱫᱟ ᱟᱨᱦᱚᱸ ᱠᱤᱱ ᱡᱚᱠᱷᱚᱢ ᱠᱟᱱᱟ᱾ ᱯᱩᱞᱤᱥ ᱯᱨᱚᱥᱟᱥᱚᱱ ᱠᱷᱟᱹᱞᱤ ᱧᱮᱞ ᱞᱟᱹᱜᱤᱫ ᱢᱮᱱᱟᱜ ᱠᱚᱣᱟ, ᱪᱮᱫ ᱞᱟᱹᱜᱤᱫ ᱦᱚᱸ ᱵᱟᱹᱱᱩᱜ ᱠᱚᱣᱟ᱾ ᱯᱩᱞᱤᱥ ᱯᱨᱚᱥᱟᱥᱚᱱ ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱫᱤᱥᱚᱢ ᱦᱚᱲ ᱴᱷᱮᱱ, ᱟᱯᱮ ᱴᱷᱮᱱ ᱦᱚᱸ ᱱᱮᱦᱚᱨ ᱡᱚᱦᱟᱨᱚᱜ ᱠᱟᱱᱟ ᱫᱤᱥᱚᱢ ᱦᱚᱲ ᱴᱷᱮᱱ᱾ ᱪᱤᱠᱟᱹᱛᱮᱢ ᱧᱮᱞ ᱧᱟᱢ ᱠᱮᱫᱮᱭᱟ? ᱟᱫᱚ ᱩᱱᱤ ᱫᱚ ᱞᱟᱦᱟ ᱨᱮᱠᱚ ᱫᱩᱲᱩᱵ ᱠᱟᱱ ᱛᱟᱦᱮᱱᱟ ᱟᱨ ᱢᱳᱵᱟᱭᱤᱞ ᱠᱚ ᱪᱟᱞᱟᱣ ᱟᱠᱟᱫ ᱛᱟᱦᱮᱱᱟ᱾ ᱩᱱ ᱥᱚᱢᱚᱭ ᱢᱳᱦᱚᱱ ᱦᱟᱸᱥᱫᱟ ᱠᱚ ᱧᱮᱞ ᱧᱟᱢ ᱞᱮᱫᱮᱭᱟ᱾ ᱢᱟᱱᱮ ᱵᱷᱤᱰᱤᱭᱳ ᱠᱚᱞ ᱛᱮᱠᱚ ᱜᱟᱞᱢᱟᱨᱟᱜ ᱠᱟᱱ ᱛᱟᱦᱮᱸᱫ, ᱟᱯᱮᱭ ᱩᱫᱩᱜ ᱠᱮᱫ ᱯᱮᱭᱟ, ᱱᱩᱠᱩ ᱞᱮ ᱫᱟᱞ ᱠᱮᱫ ᱠᱚᱣᱟ᱾ ᱩᱱ ᱥᱚᱢᱚᱭ ᱨᱮ ᱩᱱᱠᱩ ᱢᱩᱞᱵᱤ ᱥᱟᱦᱮᱵ ᱮ ᱢᱮᱱᱫᱟ, ᱯᱮᱭᱟ ᱱᱮᱣᱛᱟ ᱯᱮᱲᱟᱧ ᱟᱹᱜᱩᱭᱮᱫ ᱠᱚᱣᱟ᱾ ᱟᱞᱮ ᱫᱚ ᱵᱚᱞᱮ ᱱᱮᱣᱛᱟ ᱯᱮᱲᱟ ᱞᱮᱠᱟᱞᱮ ᱤᱫᱤ ᱟᱠᱟᱫ ᱞᱮᱭᱟ᱾ ᱚᱱᱟ ᱫᱚ ᱚᱠᱚᱭᱮ ᱞᱟᱹᱭᱟᱭ ᱠᱟᱱᱟ? ᱚᱱᱟ ᱫᱚ ᱩᱱᱤ ᱢᱳᱦᱚᱱ ᱦᱟᱸᱥᱫᱟ ᱞᱟᱦᱟᱨᱮ ᱵᱷᱤᱰᱤᱭᱳ ᱠᱚᱞᱤᱝ ᱨᱮ ᱞᱟᱹᱭᱫᱟ, ᱩᱱᱤ ᱵᱚᱦᱚᱜ ᱠᱷᱟᱹᱞᱤ ᱦᱤᱞᱟᱹᱣ ᱵᱟᱲᱟᱭᱮᱫᱟ, ᱚᱱᱠᱟᱭᱮᱫᱟ᱾ ᱚᱱᱠᱟᱧ ᱟᱸᱡᱚᱢ ᱧᱮᱞ ᱧᱟᱢ ᱞᱮᱫᱮᱭᱟ᱾ ᱛᱚ ᱢᱟᱱᱮ ᱢᱩᱥᱞᱟᱹ ᱫᱚ ᱟᱯᱮ ᱠᱚ ᱫᱟᱞ ᱠᱮᱫ ᱯᱮᱭᱟ ᱟᱨ ᱢᱳᱦᱚᱱ ᱦᱟᱸᱥᱫᱟ ᱵᱷᱤᱰᱤᱭᱳ ᱠᱚᱞ ᱠᱟᱛᱮ ᱟᱯᱮ ᱠᱚ ᱩᱫᱩᱜ ᱮᱫ ᱯᱮᱭᱟᱭ᱾ ᱧᱮᱞᱮᱫ ᱞᱮᱭᱟ ᱦᱚᱸ ᱱᱮᱣᱛᱟ ᱯᱮᱲᱟ ᱠᱟᱱᱟ᱾ ᱢᱳᱦᱚᱱ ᱦᱟᱸᱥᱫᱟ ᱫᱚ ᱴᱟᱠᱟᱭ ᱡᱚᱢ ᱠᱟᱛᱮ ᱦᱚᱭ ᱢᱩᱥᱞᱟᱹ ᱴᱷᱮᱡ ᱠᱷᱚᱡ ᱴᱟᱠᱟ ᱦᱟᱛᱟᱣ ᱠᱟᱛᱮ ᱮ ᱪᱟᱞᱟᱣᱱᱟ᱾ ᱟᱨ ᱟᱞᱮ ᱢᱩᱥᱞᱟᱹ ᱴᱷᱮᱡ ᱠᱷᱚᱡ ᱦᱚᱸᱜᱼᱚᱭ ᱛᱟᱞ ᱛᱚᱞ ᱦᱚᱪᱚᱭᱮᱫ ᱞᱮᱭᱟ ᱡᱮ ᱢᱮᱱᱫᱟᱭ ᱱᱚᱸᱰᱮ ᱠᱷᱚᱡ ᱞᱟᱜᱟ ᱠᱚᱯᱮ, ᱱᱚᱸᱰᱮ ᱠᱷᱚᱡ ᱡᱮ ᱚᱪᱚᱜ ᱠᱚᱯᱮ, ᱱᱩᱠᱩ ᱥᱟᱱᱛᱟᱞ ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱜᱩᱞᱤ ᱠᱚᱯᱮ, ᱫᱟᱞ ᱠᱚᱯᱮ, ᱵᱚᱛᱚᱨᱚᱜᱼᱟ ᱠᱚ, ᱜᱩᱞᱤ ᱛᱮᱜᱮ ᱠᱚ ᱫᱟᱹᱲᱟ᱾ ᱱᱚᱸᱰᱮ ᱩᱱᱠᱩ ᱚᱫᱷᱤᱠᱟᱨ ᱵᱟᱠᱚ ᱧᱟᱢᱟ᱾ ᱟᱨ ᱟᱞᱮ ᱱᱚᱸᱰᱮ ᱥᱟᱱᱛᱟᱞ ᱥᱚᱢᱟᱡᱟᱜ ᱡᱩᱢᱤ ᱠᱟᱱᱟ, ᱟᱨ ᱥᱟᱱᱛᱟᱞ ᱥᱚᱢᱟᱡᱟᱜ ᱡᱩᱢᱤ ᱵᱟᱞᱮ ᱵᱟᱹᱜᱤᱭᱟᱜᱼᱟ᱾ ᱟᱨ ᱥᱟᱱᱛᱟᱞᱟᱜ ᱱᱤᱭᱚᱢ ᱫᱷᱚᱨᱚᱢ ᱟᱞᱮ ᱞᱮ ᱫᱚᱦᱚᱭᱟ᱾ ᱟᱡ ᱱᱤᱭᱚᱢ ᱫᱷᱚᱨᱚᱢ ᱵᱟᱭ ᱫᱚᱦᱚ ᱞᱮᱫᱟ, ᱢᱩᱥᱞᱟᱹ ᱴᱷᱮᱡ ᱟᱹᱠᱷᱨᱤᱧ ᱮᱱᱟ, ᱪᱮᱠ ᱮ ᱦᱟᱛᱟᱣ ᱠᱮᱫᱟ, ᱴᱟᱠᱟ ᱦᱟᱛᱟᱣ ᱠᱮᱫᱟ ᱞᱚᱜᱚᱫ᱾ ᱱᱩᱭ ᱢᱳᱦᱚᱱ ᱦᱟᱸᱥᱫᱟ ᱟᱹᱰᱤ ᱢᱟᱨᱟᱝ ᱵᱷᱩᱞᱮ ᱠᱟᱹᱢᱤ ᱠᱮᱫᱟ᱾ ᱜᱤᱫᱟᱹᱨ ᱯᱤᱫᱟᱹᱨ ᱥᱮᱫ ᱪᱮᱫ ᱦᱚᱸ ᱵᱟᱭ ᱠᱚᱭᱚᱜ ᱞᱮᱫᱟ᱾ ᱜᱤᱫᱽᱨᱟᱹ ᱢᱮᱱᱟᱜ ᱠᱚᱣᱟ ᱛᱮ, ᱜᱤᱫᱟᱹᱨ ᱯᱤᱫᱟᱹᱨ ᱢᱮᱱᱟᱜ ᱢᱮᱱᱟᱜ ᱠᱚᱣᱟ, ᱟᱡ ᱨᱮᱱ ᱦᱚᱸ ᱯᱟᱥᱮᱡ ᱠᱩᱲᱤ ᱜᱤᱫᱽᱨᱟᱹ ᱠᱚ ᱢᱮᱱᱟᱜ ᱠᱚᱜᱮᱭᱟ᱾ ᱰᱟᱦᱟᱨ ᱨᱟᱥᱛᱟ ᱜᱷᱟᱴ ᱨᱮ ᱢᱩᱥᱞᱟᱹ ᱠᱚ ᱡᱟᱦᱟᱸ ᱞᱮᱠᱟ ᱨᱮᱯ ᱦᱩᱭᱩᱜᱼᱟ, ᱪᱮᱫ ᱦᱩᱭᱩᱜᱼᱟ, ᱚᱱᱟ ᱫᱚ ᱵᱟᱭ ᱜᱩᱱᱟᱹᱱ ᱞᱮᱱᱟ ᱱᱩᱭ ᱫᱚ᱾ ᱴᱟᱠᱟ ᱞᱟᱞᱚᱪ ᱛᱮ ᱱᱩᱭ ᱱᱚᱣᱟ ᱠᱟᱱᱰᱚ ᱱᱚᱰᱮ ᱠᱚᱨᱟᱣ ᱠᱟᱛᱮ ᱟᱡ ᱫᱚᱭ ᱫᱟᱹᱲ ᱠᱮᱫᱟ᱾ ᱟᱪᱪᱷᱟ, ᱱᱤᱭᱟᱹ ᱛᱟᱭᱚᱢ ᱡᱩᱫᱤ ᱢᱳᱦᱚᱱ ᱦᱟᱸᱥᱫᱟ ᱡᱩᱫᱤ ᱟᱯᱮ ᱱᱤᱭᱟᱹ ᱠᱚ ᱴᱚᱴᱷᱟ ᱨᱮ ᱦᱤᱡᱩᱜᱼᱟᱭ ᱥᱮ ᱯᱮ ᱧᱟᱯᱟᱢᱮᱭᱟ, ᱛᱚ ᱪᱮᱫ ᱯᱮ ᱢᱮᱛᱟᱭᱟ? ᱟᱞᱮ ᱫᱚ ᱩᱱᱤ ᱫᱚ ᱵᱟᱞᱮ ᱫᱚᱦᱚᱭᱮᱭᱟ ᱡᱤᱣᱮᱫ ᱫᱚ᱾ ᱟᱞᱮ ᱫᱚᱞᱮ ᱜᱚᱡ ᱩᱛᱟᱹᱨᱮᱭᱟ ᱩᱱᱤ ᱦᱚᱲ ᱫᱚ᱾ ᱡᱤᱣᱮᱫ ᱠᱷᱟᱡᱩᱜ ᱞᱮ ᱧᱟᱢ ᱞᱮᱠᱷᱟᱡ ᱩᱱᱤ ᱦᱚᱲ ᱫᱚ ᱵᱟᱞᱮ ᱫᱚᱦᱚᱭᱮᱭᱟ᱾ ᱟᱞᱮ ᱥᱟᱵ ᱠᱟᱛᱮ ᱞᱮ ᱟᱹᱜᱩᱭᱮᱭᱟ, ᱟᱹᱜᱩ ᱠᱟᱛᱮ ᱞᱮ ᱠᱩᱞᱤᱭᱮᱭᱟ, ᱠᱩᱞᱤ ᱠᱟᱛᱮ ᱵᱟᱭ ᱞᱟᱹᱭ ᱠᱷᱟᱡ, ᱩᱱᱤ ᱦᱚᱲ ᱵᱟᱭ ᱤᱭᱟᱹᱜ ᱠᱷᱟᱡ, ᱛᱚᱵᱮ ᱩᱱᱤ ᱫᱚᱞᱮ ᱜᱚᱡ ᱩᱛᱟᱹᱨᱮᱭᱟᱞᱮ᱾ ᱛᱚ ᱯᱚᱨᱚᱵᱚᱨᱛᱤ ᱛᱮ ᱡᱩᱫᱤ ᱢᱮᱱᱠᱷᱟᱡ ᱡᱟᱭᱦᱳᱠ ᱡᱟ ᱵᱷᱩᱞ ᱵᱩᱡᱷᱟᱹᱵᱩᱡᱷᱤ ᱦᱩᱭ ᱠᱟᱱᱟ ᱟᱵᱚ ᱠᱚ ᱛᱟᱞᱟᱨᱮ, ᱴᱷᱤᱠᱟᱹᱱ ᱜᱮᱭᱟ, ᱟᱵᱚ ᱢᱤᱫ ᱥᱚᱝᱜᱚᱴᱷᱚᱱ ᱨᱮᱱ ᱦᱚᱲ ᱠᱟᱱᱟ ᱵᱚᱱ, ᱢᱤᱫ ᱥᱚᱸᱜᱮ ᱜᱮᱵᱚᱱ ᱛᱟᱦᱮᱱᱟ᱾ ᱟᱞᱮ ᱫᱚ ᱱᱚᱣᱟ ᱥᱚᱝᱜᱚᱴᱷᱚᱱ ᱨᱮ ᱵᱟᱞᱮ ᱥᱚᱸᱜᱮᱭᱮᱭᱟ ᱱᱤᱛᱚᱜ ᱟᱨ ᱵᱟᱞᱮ ᱮᱞᱟᱣᱮᱭᱟ᱾ ᱛᱚ ᱟᱯᱮ ᱫᱚ ᱚᱠᱟ ᱥᱚᱝᱜᱚᱴᱷᱚᱱ ᱨᱮᱯᱮ ᱛᱟᱦᱮᱸ ᱠᱟᱱᱟ? ᱟᱞᱮ ᱱᱚᱣᱟ ᱥᱚᱝᱜᱚᱴᱷᱚᱱ, ᱟᱞᱮ ᱫᱚ ᱥᱮᱸᱜᱮᱞ ᱚᱵᱷᱤᱡᱟᱱ ᱨᱮᱜᱮ ᱞᱮ ᱛᱟᱦᱮᱸ ᱠᱟᱱᱟ᱾ ᱱᱤᱛᱚᱜ ᱫᱚ ᱚᱠᱟᱴᱟᱜ ᱥᱟᱨᱱᱟ ᱫᱷᱚᱨᱚᱢ ᱥᱮᱸᱜᱮᱞ ᱚᱵᱷᱤᱡᱟᱱ ᱠᱚ ᱢᱮᱛᱟᱜ ᱠᱟᱱᱟ᱾ ᱦᱮᱸ᱾ ᱟᱨ ᱚᱱᱟ ᱫᱷᱚᱨᱚᱢ ᱨᱮᱜᱮ ᱢᱮᱱᱟᱜ ᱞᱮᱭᱟ ᱟᱨ ᱚᱱᱟ ᱨᱮᱜᱮ ᱞᱮ ᱛᱟᱦᱮᱱᱟ᱾ ᱛᱚ ᱟᱯᱮᱭᱟᱜ ᱡᱟᱦᱟᱸ ᱚᱱᱠᱟ ᱚᱥᱩᱵᱤᱫᱷᱟ ᱦᱩᱭᱩᱜᱚᱜ ᱠᱟᱱ, ᱡᱟᱦᱟᱸ ᱟᱯᱮ ᱱᱚᱰᱮ ᱚᱥᱩᱵᱤᱫᱷᱟ ᱧᱮᱞᱚᱜᱚᱜ ᱠᱟᱱ, ᱡᱟᱦᱟᱸ ᱠᱟᱛᱷᱟ ᱞᱟᱹᱭᱚᱜ ᱠᱟᱱᱟ ᱥᱮᱸᱜᱮᱞ ᱚᱵᱷᱤᱡᱟᱱ, ᱥᱮᱸᱜᱮᱞ ᱚᱵᱷᱤᱡᱟᱱ ᱨᱮᱱᱟᱜ ᱢᱩᱞ ᱢᱚᱱᱛᱨᱚ ᱫᱚ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱪᱮᱫ, ᱨᱳᱡᱽᱜᱟᱨᱤ, ᱟᱵᱟᱫᱤ, ᱦᱮᱸ, ᱡᱮ ᱱᱟᱨᱤ ᱠᱚᱣᱟᱜ ᱥᱮ ᱢᱚᱦᱤᱞᱟ ᱠᱚᱣᱟᱜ ᱥᱚᱱᱢᱟᱱ ᱨᱚᱠᱠᱷᱟᱨᱛᱷᱮ ᱥᱮ ᱥᱚᱢᱟᱡᱽ ᱵᱚᱱ ᱥᱩᱥᱟᱹᱨᱟ, ᱦᱮᱸ᱾ ᱛᱚ ᱦᱚᱸᱜᱼᱚ ᱱᱚᱝᱠᱟᱱ ᱤᱭᱟᱹ ᱠᱟᱛᱮ ᱟᱯᱮ ᱫᱮᱞᱟᱣ ᱯᱮ ᱛᱟᱦᱮᱸᱫ᱾ ᱦᱮᱸ᱾ ᱛᱚ ᱟᱫᱚ ᱱᱚᱰᱮ ᱢᱟ ᱧᱮᱞᱚᱜ ᱠᱟᱱ ᱡᱟᱦᱟᱸ ᱥᱮᱸᱜᱮᱞ ᱥᱚᱝᱜᱚᱴᱷᱚᱱ ᱛᱮᱭᱟᱨ ᱟᱠᱟᱱ, ᱚᱱᱟ ᱥᱮᱸᱜᱮᱞ ᱛᱮᱢᱟ ᱟᱯᱮ ᱜᱮᱯᱮ ᱡᱷᱟᱨᱠᱟᱜ ᱠᱟᱱ᱾ ᱡᱷᱟᱨᱠᱟᱜ ᱠᱟᱱᱟᱞᱮ ᱟᱫᱚ᱾ ᱚᱱᱟ ᱥᱮᱸᱜᱮᱞ ᱛᱮᱢᱟ ᱟᱯᱮ ᱜᱮᱪᱚᱭ ᱡᱩᱸᱰᱤ ᱦᱚᱴᱚᱣᱟᱜ ᱯᱮ, ᱡᱮᱴᱟ ᱟᱞᱮ ᱞᱮ ᱧᱮᱞ ᱠᱮᱫᱟ ᱯᱨᱚᱛᱤᱴᱤ ᱚᱲᱟᱜ ᱞᱚ ᱨᱟᱯᱟᱜ ᱦᱩᱭ ᱟᱠᱟᱱᱟ ᱱᱚᱰᱮ᱾ ᱦᱮᱸ, ᱞᱚ ᱨᱟᱯᱟᱜ ᱦᱩᱭ ᱠᱟᱱᱟ᱾ ᱟᱞᱮ ᱫᱚ ᱵᱟᱞᱮ ᱵᱟᱰᱟᱭ ᱠᱟᱱ ᱛᱟᱦᱮᱱᱟ ᱱᱩᱭ ᱦᱚᱲ ᱢᱮᱱᱛᱮ ᱟᱹᱠᱷᱨᱤᱧᱚᱜᱼᱟ, ᱱᱚᱝᱠᱟᱭ ᱵᱩᱞᱟᱹᱣ ᱠᱮᱫ ᱞᱮᱭᱟ᱾ ᱵᱩᱞᱟᱹᱣ ᱠᱟᱛᱮ ᱴᱟᱠᱟᱭ ᱡᱚᱢ ᱠᱮᱫᱟ, ᱛᱤᱥ ᱴᱟᱠᱟ ᱡᱚᱢ ᱠᱟᱛᱮ ᱫᱟᱹᱲ ᱠᱮᱫᱟ᱾ ᱩᱱ ᱦᱤᱞᱳᱜ ᱦᱚᱸ ᱵᱟᱞᱮ ᱵᱟᱰᱟᱭ ᱧᱟᱢ ᱞᱮᱫᱟ ᱟᱨ ᱵᱟᱞᱮ ᱥᱟᱵ ᱛᱤᱭᱳᱜ ᱞᱮᱫᱮᱭᱟ᱾ ᱤᱱᱟᱹ ᱠᱟᱛᱮ ᱢᱮᱱ ᱞᱮᱫᱟ ᱡᱮ ᱱᱤᱱᱟᱹᱜ ᱠᱟᱛᱮ ᱴᱟᱠᱟ ᱮᱢᱟ ᱠᱚᱯᱮ, ᱱᱩᱠᱩ ᱦᱚᱲ ᱠᱚ ᱨᱩᱣᱟᱹᱲᱚᱜᱼᱟ, ᱱᱤᱱᱟᱹᱜ ᱠᱟᱛᱮ ᱯᱚᱭᱥᱟ ᱮᱢᱟ ᱠᱚᱯᱮ, ᱟᱹᱠᱷᱨᱤᱧᱚᱜᱼᱟ ᱠᱚ᱾ ᱟᱞᱮ ᱞᱮ ᱢᱮᱱ ᱠᱮᱫᱟ ᱟᱞᱮ ᱫᱚ ᱵᱟᱞᱮ ᱡᱚᱢᱟ, ᱟᱞᱮ ᱦᱟᱥᱟ ᱨᱮᱭᱟᱜ ᱠᱤᱨᱭᱟᱹ ᱞᱮ ᱡᱚᱢ ᱠᱟᱫᱟ, ᱟᱞᱮ ᱦᱟᱥᱟ ᱠᱤᱨᱭᱟᱹ ᱞᱮ ᱡᱚᱢ ᱠᱟᱫᱟ, ᱜᱚᱡᱚᱜ ᱨᱮᱦᱚᱸ ᱞᱮ ᱱᱚᱣᱟ ᱦᱟᱥᱟ ᱫᱚ ᱵᱟᱞᱮ ᱵᱟᱹᱜᱤᱭᱟ᱾ ᱟᱹᱫᱤᱵᱟᱹᱥᱤ ᱥᱟᱱᱛᱟᱞ ᱥᱚᱢᱟᱡᱟᱜ ᱦᱟᱥᱟ ᱠᱟᱱᱟ ᱟᱨ ᱟᱹᱫᱤᱵᱟᱹᱥᱤ ᱥᱚᱸᱜᱮ ᱛᱮᱵᱚᱱ ᱞᱟᱹᱲᱦᱟᱹᱭᱚᱜᱼᱟ, ᱫᱮ ᱵᱚᱱ ᱜᱚᱲᱚᱜ ᱟᱵᱚᱱ, ᱚᱱᱟ ᱯᱚᱨᱡᱚᱱᱛᱚ ᱦᱟᱹᱵᱤᱡ ᱞᱮ ᱢᱮᱱ ᱠᱟᱫᱟ᱾ ᱡᱚᱛᱚ ᱜᱚᱴᱟ ᱴᱟᱺᱰᱤ ᱞᱮ ᱢᱮᱱ ᱠᱟᱫᱟ, ᱦᱟᱛ ᱛᱤ ᱡᱟᱸᱜᱟ ᱨᱮᱞᱮ ᱥᱟᱵ ᱟᱠᱟᱱᱟ ᱡᱮ ᱦᱚᱲ ᱴᱷᱮᱡ ᱦᱚᱸᱞᱮ ᱱᱮᱦᱚᱨ ᱠᱟᱱᱟ ᱡᱮ ᱢᱟ ᱜᱚᱲᱚ ᱟᱞᱮ ᱯᱮ, ᱟᱞᱮ ᱱᱚᱣᱟ ᱤᱭᱟᱹ ᱨᱮᱞᱮ ᱡᱮᱢᱚᱱ ᱞᱮ ᱤᱭᱟᱹ᱾ ᱟᱪᱪᱷᱟ, ᱱᱚᱰᱮ ᱢᱟ ᱧᱮᱞᱚᱜᱚᱜ ᱠᱟᱱ ᱢᱤᱫᱴᱟᱝ ᱥᱚᱝᱜᱚᱴᱷᱚᱱ ᱱᱤᱭᱮ ᱟᱯᱮ ᱯᱮ ᱞᱟᱹᱲᱦᱟᱹᱭᱚᱜ ᱠᱟᱱ ᱛᱟᱦᱮᱸᱜᱼᱟ ᱥᱮ ᱥᱚᱝᱜᱨᱟᱢ ᱯᱮ ᱪᱟᱞᱟᱣᱮᱫ ᱛᱟᱦᱮᱱᱟ, ᱱᱩᱠᱩ ᱦᱩᱭᱩᱜ ᱠᱟᱱᱟ ᱯᱤᱭᱟᱨᱤᱞᱟᱞ ᱴᱤ ᱠᱳᱢᱯᱟᱱᱤ ᱵᱤᱨᱩᱫᱽ ᱨᱮ, ᱦᱮᱸ ᱥᱮ ᱵᱟᱝ? ᱦᱮᱸ᱾ ᱛᱚ ᱱᱤᱛᱚᱜ ᱢᱟ ᱧᱮᱞᱚᱜᱚᱜ ᱠᱟᱱ, ᱟᱢᱟᱜ ᱠᱟᱛᱷᱟ ᱛᱮ ᱟᱸᱡᱚᱢ ᱛᱮ ᱡᱮᱴᱟ ᱵᱟᱲᱟᱭᱚᱜ ᱠᱟᱱᱟ, ᱩᱱᱤ ᱯᱚᱭᱥᱟᱭ ᱦᱟᱛᱟᱣ ᱠᱮᱫᱟ, ᱞᱩᱴᱯᱟᱴ ᱠᱟᱛᱮ ᱪᱟᱞᱟᱣ ᱮᱱᱟ, ᱛᱟᱨᱯᱚᱨᱮ ᱱᱤᱭᱟᱹ ᱚᱥᱟᱱᱛᱤ ᱵᱟᱲᱦᱟᱣ ᱮᱱᱟ᱾ ᱦᱮᱸ, ᱦᱮᱸ᱾ ᱛᱚ ᱱᱤᱛᱚᱜ ᱪᱮᱠᱟ ᱛᱮᱯᱮ ᱟᱥᱟᱜ ᱠᱟᱱᱟ ᱡᱮ ᱩᱱᱤ ᱟᱨᱦᱚᱸ ᱞᱮ, ᱢᱟᱱᱮ, ᱡᱩᱫᱤ ᱦᱚᱦᱚ ᱟᱞᱮ ᱠᱷᱟᱡ, ᱚᱲᱟᱜ ᱥᱚᱝᱜᱚᱴᱷᱚᱱ ᱞᱮ ᱛᱟᱦᱮᱱᱟ? ᱵᱟᱝ, ᱵᱟᱞᱮ ᱛᱟᱦᱮᱱᱟ ᱩᱱᱤᱭᱟᱜ ᱥᱚᱝᱜᱚᱴᱷᱚᱱ ᱨᱮᱫᱚ ᱱᱤᱛᱚᱜ ᱫᱚ᱾ ᱟᱞᱮ ᱫᱚ ᱱᱤᱛᱚᱜ ᱡᱮᱴᱤ ᱛᱚ ᱛᱤᱦᱤᱧ ᱡᱟᱦᱟᱸ ᱦᱚᱲ ᱠᱚ ᱦᱮᱡ ᱠᱟᱱ, ᱦᱚᱭᱛᱳ ᱟᱯᱮ ᱫᱚ ᱦᱚᱭᱛᱳ ᱠᱷᱳᱡᱽ ᱵᱟᱯᱮ ᱦᱟᱛᱟᱣ ᱠᱟᱫᱟ, ᱟᱯᱮ ᱡᱟᱦᱟᱸ ᱥᱚᱝᱜᱚᱴᱷᱚᱱ ᱠᱷᱚᱡ ᱯᱮ ᱠᱟᱹᱢᱤᱭᱮᱫ ᱛᱟᱦᱮᱱ, ᱥᱩᱫᱷᱩ ᱚᱱᱟ ᱥᱚᱝᱜᱚᱴᱷᱚᱱ ᱫᱚ ᱵᱟᱝ, ᱵᱤᱵᱷᱤᱱᱱᱚ ᱥᱟᱢᱟᱡᱤᱠ ᱥᱚᱝᱜᱚᱴᱷᱚᱱ ᱥᱮ ᱜᱚᱱᱚ ᱥᱚᱝᱜᱚᱴᱷᱚᱱ ᱨᱮᱱ ᱦᱚᱲ ᱠᱚ ᱱᱚᱰᱮ ᱠᱚ ᱥᱟᱹᱢᱤᱞ ᱟᱠᱟᱱᱟ᱾ ᱡᱟᱦᱟᱸ ᱟᱞᱮ ᱦᱚᱞᱟ ᱞᱮ ᱧᱮᱞ ᱞᱮᱫᱟ ᱢᱤᱫᱴᱟᱝ ᱵᱷᱤᱰᱤᱭᱳ ᱯᱷᱩᱴᱮᱡᱽ ᱯᱷᱮᱥᱵᱩᱠ ᱢᱟᱫᱽᱫᱷᱚᱢ ᱛᱮ ᱡᱟᱦᱟᱸ ᱵᱷᱟᱭᱨᱟᱞ ᱞᱮᱱᱟ, ᱚᱱᱟ ᱵᱷᱟᱭᱨᱟᱞ ᱵᱷᱤᱰᱤᱭᱳ ᱧᱮᱞ ᱠᱟᱛᱮ ᱜᱮ ᱵᱤᱵᱷᱤᱱᱱᱚ ᱡᱟᱭᱜᱟ ᱨᱮ ᱟᱞᱮ ᱦᱚᱸᱞᱮ ᱥᱮᱭᱟᱨ ᱞᱮᱫᱟ ᱥᱮ ᱟᱞᱮ ᱦᱚᱸᱞᱮ ᱧᱮᱞ ᱠᱮᱫᱟ ᱥᱮ ᱢᱚᱱ ᱢᱤᱫᱴᱟᱝ ᱨᱟᱜ ᱮᱱᱟ ᱡᱮ ᱟᱵᱚ ᱥᱟᱱᱛᱟᱞ ᱵᱚᱭᱦᱟ ᱢᱤᱥᱨᱟ ᱠᱚ ᱥᱚᱸᱜᱮ ᱱᱚᱜᱼᱚ ᱱᱚᱝᱠᱟ ᱱᱟᱦᱟᱪᱟᱨ, ᱢᱤᱫᱴᱟᱝ ᱵᱮᱵᱟᱹᱲᱤᱡ ᱡᱩᱞᱩᱢ ᱪᱟᱞᱟᱜ ᱠᱟᱱᱟ᱾ ᱚᱱᱟ ᱠᱟᱨᱚᱱ ᱛᱮ ᱟᱞᱮ ᱠᱤᱱᱛᱩ ᱛᱩᱨᱟᱹᱱᱛ ᱵᱤᱵᱷᱤᱱᱱᱚ ᱯᱨᱟᱱᱛᱚ ᱠᱷᱚᱱ ᱡᱮ ᱡᱮᱢᱚᱱ ᱚᱵᱚᱥᱛᱷᱟ ᱞᱮ ᱛᱟᱦᱮᱸ ᱠᱟᱱ ᱚᱱᱠᱟ ᱠᱟᱛᱮ ᱜᱮᱞᱮ ᱦᱮᱡ ᱟᱠᱟᱱᱟ᱾ ᱛᱚ ᱱᱚᱜᱼᱚ ᱱᱚᱝᱠᱟ ᱥᱚᱢᱚᱥᱥᱟ ᱢᱟᱞᱮ ᱧᱮᱞ ᱠᱮᱫ᱾ ᱛᱚ ᱡᱚᱱᱚᱥᱟᱫᱷᱟᱨᱚᱱ ᱴᱷᱮᱡ ᱟᱯᱮᱭᱟᱜ ᱵᱚᱠᱛᱚᱵᱵᱚ ᱪᱮᱫ ᱥᱮ ᱞᱟᱹᱭ ᱛᱮᱭᱟᱜ ᱪᱮᱫ ᱥᱮ ᱪᱮᱫ ᱯᱮ ᱟᱸᱜᱚᱪᱟ ᱡᱚᱱᱚᱥᱟᱫᱷᱟᱨᱚᱱ ᱴᱷᱮᱡ? ᱡᱚᱱᱚᱥᱟᱫᱷᱟᱨᱚᱱ ᱴᱷᱮᱡ ᱟᱞᱮ ᱞᱮ ᱱᱤᱭᱟᱹ ᱜᱮᱞᱮ ᱠᱷᱚᱡᱚᱜᱼᱟ ᱡᱮ ᱥᱟᱱᱛᱟᱞ ᱪᱤᱠᱟᱛᱮ ᱟᱵᱚ ᱵᱚᱱ ᱨᱚᱠᱠᱷᱟᱭᱟ, ᱥᱟᱱᱛᱟᱞ ᱥᱚᱢᱟᱡᱽ, ᱟᱨ ᱱᱚᱣᱟ ᱟᱵᱚ ᱫᱤᱥᱚᱢ ᱪᱤᱠᱟᱛᱮ ᱵᱚᱱ ᱨᱚᱠᱠᱷᱟᱭᱟ, ᱟᱨ ᱱᱚᱣᱟ ᱟᱵᱚᱣᱟᱜ ᱱᱚᱣᱟ ᱡᱩᱢᱤ ᱡᱟᱭᱜᱟ ᱢᱩᱥᱞᱟᱹ ᱠᱚ ᱨᱮᱡ ᱮᱫ ᱵᱚᱱᱟ, ᱱᱚᱣᱟ ᱵᱚᱱ ᱨᱚᱠᱠᱷᱟ ᱨᱩᱣᱟᱹᱲ ᱡᱮᱢᱚᱱ ᱢᱟ, ᱟᱨ ᱢᱩᱥᱞᱟᱹ ᱵᱚᱱ ᱞᱟᱜᱟ ᱠᱚᱣᱟ, ᱟᱨ ᱢᱩᱥᱞᱟᱹ ᱴᱷᱮᱡ ᱡᱮᱢᱚᱱ ᱵᱚᱱ ᱱᱩᱠᱩ ᱵᱚᱱ ᱚᱪᱚᱜ ᱠᱚᱣᱟ, ᱦᱚᱲ ᱵᱚᱱ ᱵᱷᱚᱨᱟᱣ ᱠᱚᱣᱟ, ᱟᱨᱦᱚᱸ ᱡᱮᱢᱚᱱ ᱦᱚᱲ ᱢᱮᱱᱟᱜ ᱠᱚ ᱠᱷᱟᱡ ᱱᱚᱣᱟ ᱟᱵᱚ ᱟᱞᱮ ᱜᱚᱲᱚ ᱞᱮ ᱠᱷᱚᱡᱚᱜᱚᱜ ᱠᱟᱱᱟ ᱱᱚᱣᱟ ᱦᱚᱲ ᱴᱷᱮᱡ᱾ ᱱᱤᱭᱟᱹ ᱜᱮ ᱟᱞᱮᱭᱟᱜ ᱜᱚᱲᱚ᱾ ᱟᱪᱪᱷᱟ, ᱱᱚᱰᱮ ᱢᱟ ᱱᱤᱭᱟᱹ ᱞᱟᱹᱦᱤ ᱯᱟᱹᱦᱤᱞ ᱨᱮ ᱢᱤᱫᱴᱟᱝ ᱥᱚᱝᱜᱚᱴᱷᱚᱱ ᱴᱷᱮᱱ ᱜᱚᱲᱚ ᱯᱮ ᱠᱷᱚᱡ ᱞᱮᱫᱟ, ᱱᱤᱛᱚᱜ ᱫᱚ ᱡᱟᱦᱟᱸ ᱯᱚᱨᱤᱥᱛᱷᱤᱛᱤ ᱫᱟᱸᱲᱟᱣ ᱠᱟᱱᱟ ᱱᱤᱭᱟᱹ ᱢᱩᱫᱽᱨᱮ ᱟᱨᱠᱤ, ᱚᱱᱟ ᱠᱟᱨᱚᱱ ᱛᱮ ᱵᱤᱵᱷᱤᱱᱱᱚ ᱥᱚᱝᱜᱚᱴᱷᱚᱱ ᱠᱚ ᱦᱚᱲ ᱠᱚ ᱦᱮᱡ ᱠᱟᱱᱟ᱾ ᱛᱚ ᱟᱯᱮᱭᱟᱜ ᱟᱯᱤᱞ ᱫᱚ ᱡᱮᱴᱟ ᱱᱤᱛᱚᱜ ᱜᱮ ᱞᱟᱹᱭ ᱥᱚᱫᱚᱨ ᱠᱮᱫᱟ ᱡᱮ ᱡᱚᱛᱚ ᱦᱚᱲ ᱴᱷᱮᱱ ᱫᱮ ᱫᱮᱞᱟ ᱢᱤᱫᱴᱟᱝ ᱠᱷᱚᱡ ᱦᱩᱭᱩᱜ ᱠᱟᱱᱟ, ᱦᱮᱸ᱾ ᱛᱚ ᱚᱱᱟ ᱪᱷᱟᱲᱟᱣ ᱡᱟᱦᱟᱸ ᱱᱤᱭᱟᱹ ᱞᱳᱠᱟᱞ ᱨᱮᱱ ᱢᱮᱢᱵᱟᱨ ᱠᱚ ᱢᱮᱱᱟᱜ ᱠᱚ ᱥᱮ ᱯᱚᱧᱪᱟᱭᱮᱛ ᱯᱨᱚᱫᱷᱟᱱ ᱥᱮ MLA, MP ᱠᱚ ᱢᱮᱱᱟᱜ ᱠᱚ, ᱩᱱᱠᱩ ᱠᱚᱴᱷᱮᱱ ᱠᱤ ᱡᱟᱦᱟᱱᱟᱜ ᱢᱤᱫᱴᱟᱝ ᱵᱟᱨᱭᱟ ᱚᱱᱠᱟ ᱮᱯᱞᱤᱠᱮᱥᱚᱱ ᱥᱮ ᱚᱱᱠᱟ ᱠᱚᱢᱯᱞᱮᱱ ᱯᱮ ᱫᱟᱨᱡᱽ ᱠᱟᱫᱟ? ᱫᱟᱨᱡᱽ ᱠᱟᱛᱮ ᱦᱚᱸ ᱟᱞᱮ ᱯᱨᱚᱫᱷᱟᱱ ᱵᱟᱭ ᱟᱛᱟᱝ ᱠᱟᱫ ᱛᱟᱞᱮᱭᱟ᱾ ᱱᱤᱭᱟᱹ ᱚᱧᱪᱚᱞ ᱨᱮᱱᱟᱜ ᱯᱨᱚᱫᱷᱟᱱ? ᱦᱮᱸ, ᱱᱤᱭᱟᱹ ᱮᱞᱟᱠᱟ ᱨᱮᱱ ᱯᱨᱚᱫᱷᱟᱱ ᱵᱟᱭ ᱟᱛᱟᱝ ᱠᱟᱫ ᱛᱟᱞᱮᱭᱟ᱾ ᱱᱤᱭᱟᱹ ᱮᱞᱟᱠᱟ ᱨᱮᱱ ᱯᱨᱚᱫᱷᱟᱱᱟᱜ ᱧᱩᱛᱩᱢ ᱪᱮᱫ? ᱯᱨᱚᱫᱷᱟᱱᱟᱜ ᱧᱩᱛᱩᱢ ᱵᱟᱹᱧ ᱞᱟᱹᱭ ᱫᱟᱲᱮᱭᱟᱜᱼᱟ᱾ ᱟᱨ ᱡᱟᱦᱟᱸᱭ MLA ᱢᱮᱱᱟᱭ? MLA ᱫᱚ ᱢᱩᱥᱞᱟᱹ ᱠᱟᱱᱟ᱾ ᱟᱨ ᱡᱟᱦᱟᱸᱭ ᱦᱩᱭᱩᱜ ᱠᱟᱱᱟ ᱛᱳᱢᱟᱨ MP ᱟᱜ ᱧᱩᱛᱩᱢ ᱯᱮ ᱵᱟᱲᱟᱭ ᱜᱮᱭᱟ? ᱩᱱᱟᱹᱜ ᱫᱚ ᱵᱟᱹᱧ ᱞᱟᱹᱭ ᱫᱟᱲᱮᱭᱟᱜᱼᱟ᱾ ᱛᱚ ᱡᱟᱭᱦᱳᱠ, ᱛᱚ ᱵᱟᱝ, ᱦᱚᱲ ᱠᱟᱱᱟᱭ, ᱦᱚᱲ ᱠᱟᱱᱟᱭ, ᱢᱚᱞᱟᱱᱤ ᱟᱹᱛᱩ ᱨᱮᱱ ᱦᱚᱲ ᱠᱟᱱᱟᱭ᱾ ᱱᱩᱭ ᱦᱚᱲ ᱧᱩᱛᱩᱢ ᱛᱟᱭ? ᱧᱩᱛᱩᱢ ᱵᱟᱹᱧ ᱞᱟᱹᱭ ᱫᱟᱲᱮᱭᱟᱜ ᱛᱟᱭᱟ᱾ ᱟᱪᱪᱷᱟ, ᱛᱤᱦᱤᱧ ᱡᱮ ᱱᱚᱜᱼᱚᱭ ᱥᱚᱠᱟᱞ ᱠᱷᱚᱱ ᱢᱮᱱᱟᱜ ᱯᱮᱭᱟ, ᱡᱚᱢ ᱠᱟᱛᱮ ᱢᱮᱱᱟᱜ ᱯᱮᱭᱟ ᱥᱮ ᱵᱮᱜᱚᱨ ᱡᱚᱢ ᱛᱮ ᱢᱮᱱᱟᱜ ᱯᱮᱭᱟ? ᱵᱮᱜᱚᱨ ᱡᱚᱢ ᱛᱮ ᱦᱮᱱᱟᱜ ᱞᱮᱭᱟ᱾ ᱛᱚ ᱥᱚᱨᱠᱟᱨ ᱯᱟᱦᱴᱟ ᱠᱷᱚᱱ, ᱯᱨᱚᱥᱟᱥᱚᱱ ᱯᱟᱦᱴᱟ ᱠᱷᱚᱱ ᱡᱟᱦᱟᱱᱟᱜ ᱡᱚᱢ ᱧᱩ ᱥᱮ ᱫᱟᱜ, ᱢᱟᱱᱮ ᱧᱩ ᱞᱮᱠᱟᱱᱟᱜ ᱵᱮᱵᱚᱥᱛᱷᱟ ᱡᱟᱦᱟᱱᱟᱜ? ᱦᱮᱸ, ᱛᱟᱦᱮᱸ ᱠᱟᱱᱟ ᱠᱚ ᱱᱩᱠᱩ ᱧᱤᱫᱟᱹ ᱯᱩᱞᱤᱥ, ᱩᱱᱠᱩ ᱠᱚ ᱵᱚᱫᱚᱞ ᱮᱱᱟ, ᱵᱚᱫᱚᱞ ᱠᱟᱛᱮ ᱚᱱᱮ ᱵᱟᱨ ᱵᱚᱨᱟ ᱠᱷᱟᱹᱡᱟᱹᱲᱤ ᱠᱚ ᱟᱹᱜᱩ ᱠᱟᱣᱟᱫ ᱞᱮᱭᱟ᱾ ᱟᱨ ᱫᱟᱜ, ᱤᱱᱟᱹᱜᱮ ᱢᱮᱱᱟᱜᱼᱟ᱾ ᱛᱚ ᱵᱟᱝᱢᱟ ᱵᱟᱲᱟᱭᱚᱜ ᱠᱟᱱᱟ ᱯᱨᱚᱥᱟᱥᱚᱱ ᱯᱟᱦᱴᱟ ᱠᱷᱚᱱ ᱡᱮ ᱚᱱᱠᱟ ᱢᱤᱫᱴᱟᱝ ᱠᱞᱮᱢ ᱦᱩᱭ ᱠᱟᱱᱟ ᱡᱮ ᱟᱯᱮ ᱠᱟᱛᱷᱟᱭ ᱥᱟᱦᱟᱡᱽᱡᱚ ᱞᱟᱹᱜᱤᱫ ᱩᱱᱠᱩ ᱠᱟᱛᱷᱟᱭ ᱚᱠᱟ ᱥᱮᱫ ᱞᱮᱠᱟ ᱛᱮᱠᱚ ᱦᱤᱡᱩᱜ ᱠᱟᱱ ᱛᱟᱦᱮᱸᱫ, ᱠᱟᱛᱷᱟᱭ ᱵᱟᱯᱮ ᱵᱚᱞᱚ ᱦᱚᱪᱚ ᱟᱠᱟᱫ ᱠᱚᱣᱟ? ᱵᱟᱝ, ᱱᱩᱠᱩ ᱫᱚ ᱵᱟᱞᱮ ᱨᱚᱠᱟᱣ ᱟᱠᱟᱫ ᱠᱚᱣᱟ, ᱵᱚᱞᱚ ᱦᱚᱪᱚ ᱟᱠᱟᱫ ᱠᱚᱜᱮᱭᱟᱞᱮ᱾ ᱟᱠᱚ ᱛᱮᱜᱮ ᱵᱟᱠᱚ ᱦᱮᱡ ᱠᱟᱱᱟ, ᱟᱠᱚ ᱛᱮᱜᱮ ᱠᱚ ᱫᱟᱹᱲ ᱨᱩᱣᱟᱹᱲ ᱠᱟᱜᱼᱟ᱾ ᱡᱷᱟᱢᱮᱞᱟ ᱡᱚᱠᱷᱚᱱ ᱞᱟᱜᱟᱣ ᱮᱱᱟ ᱱᱚᱰᱮ, ᱛᱚᱠᱷᱚᱱ ᱩᱱᱠᱩ ᱫᱚ ᱫᱟᱹᱫᱟᱹᱲ ᱠᱚ ᱫᱷᱩᱨᱟᱹᱣ ᱮᱱᱟ᱾ ᱛᱟᱨᱯᱚᱨᱮ ᱢᱩᱪᱟᱹᱫ ᱨᱮ ᱟᱵᱟᱨ ᱠᱚ ᱦᱮᱡ ᱟᱠᱟᱱᱟ? ᱦᱮᱸ, ᱟᱨᱦᱚᱸ ᱢᱩᱪᱟᱹᱫ ᱨᱮᱠᱚ ᱦᱮᱡ ᱟᱠᱟᱱᱟ᱾ ᱟᱨᱦᱚᱸ ᱢᱩᱪᱟᱹᱫ ᱫᱷᱟᱣ ᱚᱲᱟᱜ ᱠᱚ ᱡᱮᱨᱮᱫ ᱟᱫᱟ ᱦᱟᱱᱮ ᱦᱟᱱᱛᱮ ᱨᱮᱱᱟᱜ, ᱩᱱ ᱡᱚᱠᱷᱚᱡ ᱦᱮᱡ ᱠᱟᱛᱮ ᱦᱚᱸᱜᱼᱚ ᱱᱚᱣᱟ ᱚᱲᱟᱜ ᱠᱷᱚᱡ ᱠᱚ ᱠᱚᱭᱚᱜ ᱟᱠᱟᱫ ᱛᱟᱦᱮᱱᱚᱜᱼᱟ᱾ ᱟᱪᱪᱷᱟ, ᱱᱤᱭᱟᱹ ᱱᱚᱰᱮ ᱡᱟᱦᱟᱸ ᱜᱷᱚᱴᱚᱱᱟ, ᱜᱩᱞᱤ ᱵᱟᱨᱩᱫ ᱯᱷᱟᱭᱟᱨ ᱦᱩᱭ ᱠᱟᱱ, ᱛᱚ ᱛᱤᱱᱟᱹᱜ ᱦᱚᱲ ᱠᱚ ᱟᱠᱷᱟᱢ ᱠᱟᱱᱟ? 12 ᱡᱚᱱᱟ ᱠᱚ ᱟᱠᱷᱟᱢ ᱠᱟᱱᱟ᱾ ᱜᱚᱜᱚ ᱡᱚᱱᱟ ᱫᱚ ᱛᱤᱱᱟᱹᱜ, ᱵᱟᱵᱟ ᱡᱚᱱᱟ ᱛᱤᱱᱟᱹᱜ? ᱵᱟᱵᱟ ᱡᱚᱱᱟ ᱜᱮᱠᱚ ᱟᱠᱷᱟᱢ ᱠᱟᱱᱟ᱾ ᱵᱤᱥᱮᱥ ᱠᱟᱭᱛᱮ ᱦᱩᱭᱩᱜ ᱠᱟᱱᱟ ᱵᱟᱵᱟ ᱡᱚᱱ ᱠᱚ ᱡᱟᱹᱥᱛᱤ ᱠᱚ ᱟᱠᱷᱟᱢ ᱟᱠᱟᱱᱟ᱾ ᱛᱚ ᱩᱱᱠᱩᱣᱟᱜ ᱡᱟᱦᱟᱸ ᱴᱨᱤᱴᱢᱮᱱᱴ ᱵᱮᱵᱚᱥᱛᱷᱟ, ᱚᱱᱟ ᱠᱤ ᱯᱨᱚᱥᱟᱥᱚᱱ ᱯᱟᱦᱴᱟ ᱠᱷᱚᱱ ᱠᱚ ᱦᱟᱛᱟᱣ ᱠᱟᱫᱟ ᱥᱮ ᱡᱟᱦᱟᱱᱟᱜ ᱚᱱᱠᱟᱱᱟᱜ ᱵᱟᱲᱟᱭ ᱢᱮᱱᱟᱜᱼᱟ? ᱚᱱᱠᱟᱱᱟᱜ ᱵᱟᱰᱟᱭ ᱫᱚ ᱵᱟᱹᱧ ᱵᱟᱰᱟᱭ ᱠᱟᱫᱟ, ᱤᱧ ᱦᱟᱥᱯᱟᱛᱟᱞ ᱵᱟᱹᱧ ᱪᱟᱞᱟᱣ ᱠᱟᱱᱟ᱾ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱡᱮ ᱱᱩᱠᱩ ᱡᱮᱴᱤ ᱠᱚ ᱡᱚᱥ ᱠᱟᱱᱟ, ᱩᱱᱠᱩ ᱚᱠᱚᱭ ᱟᱫᱚᱢ ᱦᱚᱲ ᱫᱚ ᱵᱚᱦᱚᱜ ᱨᱮᱠᱚ ᱡᱚᱥ ᱠᱟᱱᱟ, ᱟᱫᱚᱢ ᱦᱚᱲ ᱫᱚ ᱠᱟᱴᱟ ᱨᱮ, ᱟᱫᱚᱢ ᱦᱚᱲ ᱫᱚ ᱠᱚᱲᱟᱢ ᱨᱮ, ᱟᱭᱢᱟ ᱡᱟᱭᱜᱟ ᱨᱮ ᱟᱭᱢᱟ ᱦᱚᱲ ᱠᱚ ᱡᱚᱥ ᱠᱟᱱᱟ, ᱟᱫᱚᱢ ᱦᱚᱲ ᱫᱚ ᱛᱤ ᱨᱮ, ᱟᱫᱚᱢ ᱦᱚᱲ ᱫᱚ ᱱᱚᱭ ᱜᱷᱚᱴᱱᱟ ᱵᱩᱱ ᱱᱮᱞᱮᱛ ᱠᱟᱱ ᱱᱚᱣᱟ ᱫᱚ ᱟᱹᱰᱤ ᱫᱩᱠ ᱨᱮᱱᱟᱜ ᱠᱟᱱ ᱜᱮᱭᱟ᱾ ᱱᱚᱣᱟ ᱞᱟᱹᱜᱤᱫ ᱟᱯᱮ ᱠᱚᱣᱟᱜ ᱪᱮᱫ ᱨᱟᱭ ᱢᱮᱱᱟᱜᱼᱟ, ᱠᱚᱢᱮᱱᱴ ᱫᱟᱨᱟᱭ ᱛᱮ ᱞᱟᱹᱭ ᱛᱟᱵᱩᱱ ᱯᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾